ᱱᱚᱜᱼᱚ ᱱᱚᱝᱠᱟ ᱠᱚ ᱵᱮᱱᱟᱣ ᱠᱮᱫᱟ, ᱧᱮᱞ ᱫᱟᱲᱮᱭᱟᱜ ᱯᱮ, ᱯᱩᱲᱤ ᱞᱮᱠᱟ ᱠᱚ ᱵᱮᱱᱟᱣ ᱠᱮᱫᱟ᱾ ᱵᱷᱤᱛᱤᱨ ᱨᱮ ᱪᱤᱱᱤ ᱠᱚ ᱢᱤᱠᱥ ᱠᱟᱫᱟ ᱠᱚ, ᱚᱱᱟ ᱦᱚᱞᱚᱝ ᱨᱮᱱᱟᱜ ᱠᱚ ᱵᱮᱱᱟᱣ ᱠᱟᱫᱟ᱾ ᱦᱟᱱᱛᱮ ᱟᱹᱞᱩ ᱪᱟᱴᱱᱤ ᱠᱟᱫᱟᱭ᱾ ᱱᱚᱰᱮ ᱪᱮᱫ ᱠᱚ ᱤᱭᱟᱹ ᱠᱟᱫᱟ ᱱᱟᱦᱟᱜ, ᱪᱟᱣᱞᱮ ᱟᱨ ᱪᱮᱫ ᱱᱚᱰᱮ ᱞᱚᱦᱚᱫ ᱠᱟᱫᱟ ᱠᱚ, ᱵᱮᱱᱟᱣ ᱠᱚ ᱱᱟᱦᱟᱜ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ, ᱜᱚᱢ ᱧᱟᱢ ᱟᱯᱮ ᱱᱟᱦᱟᱜ ᱪᱮᱫ ᱠᱚ ᱵᱮᱱᱟᱣ ᱮᱫᱟ, ᱪᱮᱫ ᱠᱚ ᱵᱮᱱᱟᱣ ᱮᱫᱟ ᱚᱱᱟ ᱫᱚ᱾ ᱟᱨ ᱛᱮᱦᱮᱧ ᱟᱞᱮ ᱞᱮ ᱦᱩᱫᱤᱥ ᱵᱟᱲᱟᱭᱮᱫᱟ ᱱᱤᱭᱟᱹ ᱜᱚᱢ ᱪᱟᱣᱞᱮ ᱨᱮᱭᱟᱜ ᱫᱟᱠᱟ ᱞᱮ ᱡᱚᱢᱟ ᱥᱮ᱾ ᱪᱮᱫ ᱞᱮᱠᱟ ᱠᱚ ᱵᱮᱱᱟᱣᱟ ᱚᱱᱟ ᱫᱚ? ᱱᱚᱣᱟ ᱢᱚᱛᱞᱚᱵ ᱟᱵᱚ ᱱᱤᱭᱟᱹ ᱥᱮᱸᱜᱮᱞ ᱨᱮᱜᱮ ᱡᱤᱞ ᱦᱟᱹᱠᱩ ᱠᱚ ᱡᱟᱦᱟᱱᱟᱜ ᱠᱚᱵᱚᱱ ᱢᱤᱠᱥ ᱫᱟ᱾ ᱱᱚᱜᱼᱚᱭ ᱡᱚᱢ ᱯᱮ᱾ ᱠᱷᱟᱵᱤ ᱱᱟ? ᱪᱮᱛᱟᱱ ᱨᱮᱜᱮ ᱱᱩᱠᱩ ᱠᱚ ᱛᱟᱦᱮᱱ ᱜᱮᱭᱟ᱾ ᱛᱚ ᱯᱟᱦᱟᱲ ᱡᱟᱭᱜᱟ, ᱱᱩᱠᱩ ᱯᱟᱦᱟᱲ ᱡᱟᱭᱜᱟ ᱨᱮᱜᱮ ᱠᱚ ᱛᱟᱦᱮᱱ ᱜᱮᱭᱟ ᱱᱟᱦᱟᱜ ᱱᱩᱠᱩ᱾ ᱛᱚ ᱱᱩᱠᱩᱣᱟᱜ ᱡᱚᱢ ᱧᱩ ᱠᱚ ᱟᱨ ᱪᱮᱫ ᱠᱚ ᱱᱟᱦᱟᱜ ᱪᱮᱫ ᱠᱚ ᱵᱮᱱᱟᱣ ᱮᱫᱟ, ᱚᱱᱟ ᱱᱟᱦᱟᱜ ᱵᱷᱤᱰᱤᱭᱳ ᱨᱮᱜᱮ ᱤᱭᱟᱹ ᱩᱫᱩᱜ ᱟᱯᱮᱭᱟᱹᱧ ᱱᱟᱦᱟᱜ᱾ ᱟᱨ ᱧᱮᱞ ᱛᱟᱵᱚᱱ ᱯᱮ, ᱦᱟᱱᱛᱮ ᱵᱩᱨᱩ ᱧᱮᱞᱚᱜ ᱠᱟᱱᱟ, ᱟᱹᱰᱤ ᱢᱚᱡᱽ᱾ ᱱᱚᱝᱠᱟ ᱪᱮᱛᱟᱱ ᱨᱮ ᱨᱟᱠᱟᱵᱚᱜ ᱞᱟᱹᱜᱤᱫ ᱚᱱᱟ ᱛᱷᱟᱹᱨᱤ ᱵᱟᱹᱴᱤ ᱠᱚ ᱪᱮᱫ ᱞᱮᱠᱟ ᱢᱚᱡᱟ ᱛᱮᱠᱚ ᱫᱚᱦᱚ ᱠᱟᱫᱟ, ᱧᱮᱞ ᱛᱟᱵᱚᱱ ᱯᱮ᱾ ᱤᱱᱟᱹᱜ ᱢᱚᱡᱟ ᱛᱮᱠᱚ ᱥᱟᱡᱟᱣ ᱫᱚᱦᱚ ᱠᱟᱜᱼᱟ᱾ ককাই, কিবা ক'ব আজি দেওবাৰ দিনাখন? এইটো ক'বলৈ মন আছিলে, কৈ দিয়ক। মই আজি অহা 5 মহিনা, 6 মহিনা হৈছে আৰু। মই ইয়াতে কাম কৰি আছোঁ, এইটো পকা যোগালী। মোৰ ঘৰ ইয়াত নহয়, মোৰ ঘৰ তিতাবৰ, যোৰহাট ডিষ্ট্ৰিক্টত। ᱯᱩᱭᱞᱩ ᱨᱮ ᱥᱟᱱᱟᱢ ᱠᱚ ᱡᱚᱦᱟᱨ ᱜᱮ᱾ ᱛᱚ ᱪᱮᱫ ᱞᱮᱠᱟ ᱢᱮᱱᱟᱜ ᱯᱮᱭᱟ? ᱟᱥᱟ ᱠᱟᱹᱱᱟᱹᱧ ᱡᱚᱛᱚ ᱜᱮ ᱱᱟᱯᱟᱭ ᱟᱨ ᱢᱚᱡᱽ ᱨᱮᱜᱮ ᱢᱮᱱᱟᱜ ᱯᱮᱭᱟ᱾ ᱤᱧ ᱦᱚᱸ ᱱᱟᱯᱟᱭ ᱟᱨ ᱢᱚᱡᱽ ᱨᱮᱜᱮ ᱢᱤᱱᱟᱹᱧᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢ ᱮᱫ ᱯᱮᱭᱟᱹᱧ᱾ ᱛᱚ ᱛᱤᱦᱤᱧ ᱫᱮᱵᱟᱨ ᱠᱟᱱᱟ, ᱛᱤᱦᱤᱧ ᱫᱮᱵᱟᱨ ᱫᱤᱱ ᱫᱚ ᱠᱟᱹᱢᱤ ᱪᱷᱩᱴᱤ ᱜᱮᱭᱟ᱾ ᱛᱚ ᱱᱚᱰᱮ ᱜᱮ ᱱᱟᱜᱟ ᱚᱲᱟᱜ ᱨᱮᱞᱮ ᱦᱮᱡ ᱠᱟᱱᱟ, ᱢᱟᱱᱮ ᱟᱹᱪᱩᱨᱚᱜ ᱦᱮᱡ ᱠᱟᱱᱟᱞᱮ, ᱠᱟᱹᱢᱤ ᱜᱮᱭᱟ ᱠᱚ ᱱᱩᱠᱩ ᱦᱚᱸ᱾ ᱛᱚ ᱱᱚᱰᱮ ᱢᱟᱱᱮ ᱪᱟᱫᱟᱜ ᱠᱚ ᱵᱮᱱᱟᱣ ᱠᱟᱫᱟ, ᱪᱮᱫ ᱠᱚ ᱛᱤᱦᱤᱧ ᱡᱚᱢ ᱞᱟᱹᱜᱤᱫ ᱠᱚ ᱮᱢᱚᱜ ᱠᱟᱱᱟ ᱱᱟᱦᱟᱜ, ᱚᱱᱟ ᱧᱮᱞ ᱟᱯᱮ ᱪᱮᱫ ᱞᱮᱠᱟ ᱠᱚ ᱡᱚᱢ ᱧᱩ ᱵᱟᱲᱟᱭ ᱜᱮᱭᱟ ᱟᱨ ᱱᱩᱠᱩᱣᱟᱜ ᱱᱚᱛᱮᱱᱟᱜ ᱛᱟᱦᱮᱱᱟᱜ ᱡᱟᱭᱜᱟ ᱠᱚ ᱪᱮᱫ ᱞᱮᱠᱟ᱾ ᱛᱚ ᱱᱚᱜᱼᱚ ᱱᱚᱝᱠᱟ ᱯᱟᱦᱟᱲ ᱡᱟᱭᱜᱟ ᱜᱮ ᱠᱟᱱᱟ᱾ ᱱᱚᱰᱮ ᱰᱨᱟᱢ ᱠᱚ ᱢᱮᱱᱟᱜ ᱛᱟᱠᱚᱣᱟ, ᱚᱲᱟᱜ ᱠᱚᱫᱚ ᱱᱚᱝᱠᱟ ᱥᱤᱢᱯᱩᱞ ᱵᱟᱲᱟ ᱜᱮᱛᱟ ᱠᱚ ᱜᱮᱭᱟ᱾ ᱢᱮᱱ ᱜᱮᱭᱟ ᱠᱚ ᱱᱚᱜᱼᱚᱭ ᱨᱮᱸᱜᱮᱡ ᱚᱲᱟᱜ ᱨᱮ ᱪᱟᱞᱟᱜ ᱟᱢ ᱡᱚᱢ ᱧᱩ ᱞᱟᱹᱜᱤᱫ ᱟᱨ ᱫᱷᱚᱱᱤ ᱚᱲᱟᱜ ᱨᱮ ᱪᱟᱞᱟᱜ ᱟᱢ ᱧᱮᱞ ᱞᱟᱹᱜᱤᱫ᱾ ᱛᱚ ᱫᱮᱞᱟᱝ ᱛᱚᱵᱮ ᱵᱷᱤᱛᱤᱨ ᱥᱮᱫ ᱵᱚᱱ ᱪᱟᱞᱟᱜᱼᱟ᱾ ᱛᱤᱱᱟᱹᱜ ᱦᱚᱲ ᱞᱮ ᱦᱮᱡ ᱠᱟᱱᱟ ᱱᱟᱦᱟᱜ ᱩᱫᱩᱜ ᱟᱯᱮᱭᱟᱹᱧ ᱚᱱᱟ ᱠᱚ᱾ ᱱᱚᱰᱮ ᱢᱤᱫ ᱦᱚᱲᱮ ᱦᱮᱡ ᱠᱟᱱᱟᱭ᱾ ৰাৱণৰ আছে 12টা মাথা, কেঁকোৰাৰ আছে 10টা হাত। ᱛᱚ ᱱᱚᱜᱼᱚᱭ ᱪᱟ ᱫᱟᱜ ᱮᱢ ᱠᱟᱱᱟ ᱠᱚ ᱧᱩ ᱞᱟᱹᱜᱤᱫ ᱱᱟᱦᱟᱜ᱾ ইফালে চাৰিটা, ইফালে চাৰিটা, আঠটা, ইফালে ফিংগাৰ দুইটা না। ᱦᱟᱱᱛᱮ ᱵᱟᱨ ᱦᱚᱲ ᱠᱤᱱ ᱫᱩᱲᱩᱵ ᱠᱟᱱᱟ ᱱᱟᱦᱟᱜ᱾ ᱟᱨ ᱱᱚᱛᱮ ᱢᱤᱫ ᱦᱚᱲ, ᱦᱟᱱᱮ ᱢᱤᱫ ᱦᱚᱲ᱾ ᱳᱭ ᱵᱚᱞᱤᱥᱟ᱾ ᱩᱴᱷᱮ, ᱩᱴᱷᱮ᱾ ᱛᱚ ᱚᱲᱟᱜ ᱠᱚᱫᱚ ᱱᱩᱠᱩᱣᱟᱜ ᱱᱚᱝᱠᱟᱱ ᱜᱮᱛᱟ ᱠᱚᱣᱟ ᱱᱟᱦᱟᱜ, ᱛᱟᱦᱮᱸ ᱵᱟᱲᱟ ᱫᱚ ᱱᱚᱝᱠᱟᱱ ᱜᱮ ᱱᱩᱠᱩ ᱠᱚ ᱛᱟᱦᱮᱱ ᱜᱮᱭᱟ᱾ ᱛᱚ ᱯᱟᱦᱟᱲ ᱡᱟᱭᱜᱟ, ᱱᱩᱠᱩ ᱯᱟᱦᱟᱲ ᱡᱟᱭᱜᱟ ᱨᱮᱜᱮ ᱠᱚ ᱛᱟᱦᱮᱱ ᱜᱮᱭᱟ ᱱᱟᱦᱟᱜ ᱱᱩᱠᱩ᱾ ᱛᱚ ᱱᱩᱠᱩᱣᱟᱜ ᱡᱚᱢ ᱧᱩ ᱠᱚ ᱟᱨ ᱪᱮᱫ ᱠᱚ ᱱᱟᱦᱟᱜ ᱪᱮᱫ ᱠᱚ ᱵᱮᱱᱟᱣ ᱮᱫᱟ, ᱚᱱᱟ ᱱᱟᱦᱟᱜ ᱵᱷᱤᱰᱤᱭᱳ ᱨᱮᱜᱮ ᱤᱭᱟᱹ ᱩᱫᱩᱜ ᱟᱯᱮᱭᱟᱹᱧ ᱱᱟᱦᱟᱜ᱾ ᱛᱚ ᱡᱟᱦᱟᱸᱭ ᱠᱚᱯᱮ ᱱᱟᱣᱟ ᱜᱮ ᱠᱷᱟᱡ ᱞᱟᱭᱤᱠ, ᱠᱚᱢᱮᱱᱴ ᱥᱮ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱪᱟ ᱫᱟᱜ ᱧᱩ ᱞᱮᱜᱮ ᱱᱟ ᱛᱚᱵᱮ᱾ ৰেষ্ট কৰিব কৈ আছে আজিতো। অ। এইটো খায় না নাখায় সিহঁতে? খায় তো, পোকা তো। খায়? ᱯᱩᱞᱩ ᱯᱚᱠᱟ ᱠᱚ ᱮᱢᱟᱭ ᱠᱷᱟᱱ ᱫᱚ᱾ আসাম তে না পুলু, পুলু কয়। বেছি দাম আছে দেই, আন্টি, এইটো না? ইয়াতে কি কয় এইটো কাৰণে? এৰি পোক। এৰি পোক। পোক না? এৰি পোক। অসমীয়াত কয় পলু। এৰি পোক আছে। দিব গোটেই 700 আছে কেজিতে। কেজিতে? কেজিতে। 700। তো কেজিটো কমতি পৰা হৈ যাব তো না। ইমান দিন কেজি হৈ যাব হ'বলা। বাঢ়ি আছে। বাঢ়ি আছে তো। কেজিটো হ'লে বেছি হিচাপ কৰিব। এইটো আমাৰ হেল্ল'? 110, 20 এনেকুৱা না। অ, নাই, মই কাটা নাই, এইটো কিবা চব্জি কাটি আছে তো, আলু। এইটো ন? কোন হয়? আন্টি আছে। কি কৰি আছে? ᱱᱚᱰᱮ ᱪᱮᱫ ᱠᱚ ᱤᱭᱟᱹ ᱠᱟᱫᱟ ᱱᱟᱦᱟᱜ, ᱪᱟᱣᱞᱮ ᱟᱨ ᱪᱮᱫ ᱱᱚᱰᱮ ᱞᱚᱦᱚᱫ ᱠᱟᱫᱟ ᱠᱚ, ᱵᱮᱱᱟᱣ ᱠᱚ ᱱᱟᱦᱟᱜ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱦᱟᱜ, ᱜᱚᱢ ᱧᱟᱢ ᱟᱯᱮ ᱱᱟᱦᱟᱜ ᱪᱮᱫ ᱠᱚ ᱵᱮᱱᱟᱣ ᱮᱫᱟ᱾ ᱪᱮᱫ ᱠᱚ ᱵᱮᱱᱟᱣ ᱮᱫᱟ ᱚᱱᱟ ᱫᱚ? ᱟᱨ ᱛᱤᱦᱤᱧ ᱟᱞᱮ ᱞᱮ ᱦᱩᱫᱤᱥ ᱵᱟᱲᱟᱭᱮᱫᱟ ᱱᱤᱭᱟᱹ ᱜᱚᱢ ᱪᱟᱣᱞ ᱨᱮᱭᱟᱜ ᱫᱟᱠᱟ ᱞᱮ ᱡᱚᱢᱟ ᱥᱮ᱾ ᱪᱮᱫ ᱞᱮᱠᱟ ᱠᱚ ᱵᱮᱱᱟᱣᱟ ᱚᱱᱟ ᱫᱚ? ᱱᱚᱣᱟ ᱢᱚᱛᱞᱚᱵ ᱟᱵᱚ ᱱᱤᱭᱟᱹ ᱥᱮᱸᱜᱮᱞ ᱨᱮᱜᱮ ᱡᱤᱞ ᱦᱟᱹᱠᱩ ᱠᱚ ᱡᱟᱦᱟᱱᱟᱜ ᱠᱚᱵᱚᱱ ᱢᱤᱠᱥ ᱫᱟᱲᱮᱭᱟᱜᱼᱟ᱾ ᱚᱸᱰᱮ ᱜᱮ ᱢᱤᱠᱥ ᱟᱠᱚ, ᱢᱟᱱᱮ ᱡᱟᱦᱟᱸ ᱞᱮᱠᱟ ᱟᱵᱚ ᱠᱷᱤᱪᱲᱤ ᱞᱮᱠᱟ ᱵᱚᱱ ᱵᱮᱱᱟᱣ ᱜᱮᱭᱟ ᱚᱱᱠᱟ ᱜᱮ? ᱦᱮᱸ, ᱦᱮᱸ, ᱦᱮᱸ᱾ ᱞᱮᱠᱤᱱ ᱛᱟᱭᱚᱢ ᱨᱮ ᱱᱤᱛᱚᱜ ᱟᱹᱣᱨᱤ ᱦᱩᱭᱩᱜᱼᱟ, ᱱᱟᱦᱟᱜ ᱞᱮ ᱵᱮᱵᱚᱥᱛᱷᱟᱭᱮᱫᱟ ᱟᱞᱮ ᱵᱮᱱᱟᱣ ᱨᱮᱭᱟᱜ᱾ ᱛᱚ ᱟᱨ ᱛᱷᱚᱲᱟ ᱫᱮᱨᱤ ᱠᱟᱛᱮ ᱜᱮ ᱟᱵᱚᱱ ᱨᱮᱰᱤ ᱞᱮᱠᱷᱟᱡ ᱜᱚᱢ ᱧᱟᱢ ᱦᱩᱭᱩᱜᱼᱟ ᱱᱟᱦᱟᱜ᱾ ᱦᱮᱸ, ᱴᱷᱤᱠ ᱜᱮᱭᱟ, ᱦᱩᱭᱩᱜᱼᱟ, ᱨᱮᱰᱤ ᱞᱮ ᱠᱟᱱᱟ᱾ ᱟᱨ ᱱᱚᱸᱰᱮ ᱢᱮᱜᱤ ᱵᱮᱱᱟᱣ ᱠᱟᱫᱟ ᱠᱚ ᱱᱟᱦᱟᱜ, ᱢᱮᱜᱤ ᱡᱚᱢ ᱞᱟᱹᱜᱤᱫ ᱮᱢ ᱠᱟᱱᱟ ᱠᱚ᱾ ᱤᱧ ᱫᱚ ᱚᱞᱚᱯ ᱜᱟᱱ ᱜᱤᱧ ᱦᱟᱛᱟᱣ ᱠᱮᱫᱟ ᱵᱟᱹᱴᱤ ᱨᱮ᱾ ᱦᱟᱹᱱᱤ ᱦᱟᱱᱛᱮ ᱦᱟᱱᱟ ᱡᱚᱢ ᱫᱟᱭ᱾ ᱚᱱᱟ ᱛᱷᱟᱹᱨᱤᱴᱟᱜ ᱩᱫᱩᱜ ᱟᱠᱚ ᱢᱮ ᱛᱚ᱾ ᱟᱥᱟᱢ᱾ ᱵᱚᱭᱦᱟ, ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱛᱷᱟᱹᱨᱤᱴᱟᱜ ᱟᱹᱜᱩ, ᱱᱚᱣᱟ ᱥᱩᱨ ᱴᱷᱮᱡ ᱟᱹᱜᱩ ᱟᱠᱚ ᱢᱮ᱾ ᱛᱷᱟᱹᱨᱤᱴᱟᱜ ᱟᱹᱜᱩᱭ ᱢᱮ ᱛᱚ᱾ ᱱᱚᱣᱟ ᱛᱷᱟᱹᱨᱤᱴᱟᱜ ᱟᱥᱟᱢ ᱨᱮᱱ ᱦᱚᱲ ᱵᱟᱠᱚ ᱧᱮᱞ ᱠᱟᱫᱟ ᱛᱚ, ᱤᱱᱟᱹᱜ ᱱᱟᱜᱟᱞᱮᱱᱰ ᱠᱚᱨᱮ ᱦᱚᱸ ᱩᱫᱩᱜᱚᱜ ᱜᱮᱭᱟ᱾ ᱟᱭ ᱱᱟᱭ ᱠᱚ ᱱᱟᱭ᱾ ᱱᱩᱭ ᱜᱮ ᱵᱮᱱᱟᱣ ᱠᱮᱫᱟᱭ᱾ ᱱᱚᱜᱼᱚ ᱱᱚᱝᱠᱟ ᱠᱚ ᱵᱮᱱᱟᱣ ᱠᱮᱫᱟ, ᱧᱮᱞ ᱫᱟᱲᱮᱭᱟᱜ ᱯᱮ, ᱯᱩᱲᱤ ᱞᱮᱠᱟ ᱠᱚ ᱵᱮᱱᱟᱣ ᱠᱮᱫᱟ᱾ ᱵᱷᱤᱛᱤᱨ ᱨᱮ ᱪᱤᱱᱤ ᱠᱚ ᱢᱤᱠᱥ ᱠᱟᱫᱟ ᱠᱚ, ᱚᱱᱟ ᱦᱚᱞᱚᱝ ᱨᱮᱱᱟᱜ ᱠᱚ ᱵᱮᱱᱟᱣ ᱠᱟᱫᱟ᱾ ᱦᱟᱱᱛᱮ ᱟᱹᱞᱩ ᱪᱟᱴᱱᱤ ᱠᱟᱫᱟᱭ, ᱟᱨ ᱱᱚᱛᱮ ᱪᱟ ᱫᱟᱭ ᱮᱢ ᱠᱟᱱᱟᱭ ᱱᱟᱦᱟᱜ, ᱱᱚᱣᱟ ᱛᱮᱜᱮ ᱞᱮ ᱧᱩᱭᱮᱫᱟ᱾ ᱵᱚᱦᱩᱛ ᱢᱮᱦᱱᱚᱛ ᱛᱮ ᱵᱮᱱᱟᱣ ᱠᱮᱫᱟ ᱠᱚ, ᱞᱮᱠᱤᱱ ᱯᱨᱚᱛᱷᱚᱢ ᱪᱟᱣᱞᱮ ᱴᱟᱜ ᱠᱚ ᱤᱭᱟᱹ ᱠᱮᱫᱟ ᱱᱚᱣᱟ ᱵᱮᱱᱟᱣ ᱡᱚᱠᱷᱚᱡ, ᱪᱮᱫ ᱠᱚ ᱫᱟᱜ ᱨᱮ ᱞᱚᱦᱚᱫ ᱠᱟᱜ ᱛᱟᱦᱮᱱᱟᱠᱚ, ᱛᱟᱨᱯᱚᱨᱮ ᱦᱩᱲᱩᱝ ᱠᱮᱫᱟ ᱠᱚ, ᱪᱮᱛᱟᱱ ᱨᱮ ᱪᱟᱞᱟᱣ ᱠᱟᱛᱮ ᱦᱩᱲᱩᱝ ᱟᱹᱜᱩ ᱠᱮᱫᱟ ᱠᱚ᱾ ᱱᱚᱜᱼᱚᱭ ᱡᱚᱢ ᱠᱚ᱾ ᱠᱷᱟᱵᱤ ᱱᱟ? ᱛᱚ ᱡᱟᱦᱟᱸ ᱞᱮᱠᱟ ᱧᱮᱞ ᱫᱟᱯᱮ, ᱡᱚᱢ ᱵᱟᱲᱟ ᱠᱟᱛᱮ ᱩᱰᱩᱝ ᱦᱮᱡ ᱮᱱᱟᱞᱮ ᱱᱤᱛᱚᱝ, ᱟᱨ ᱨᱩᱢ ᱥᱮᱫ ᱞᱮ ᱪᱟᱞᱟᱜ ᱠᱟᱱᱟ᱾ ᱛᱚ ᱧᱮᱞ ᱠᱮᱫᱟ ᱯᱮ ᱪᱮᱫ ᱞᱮᱠᱟ ᱞᱮ ᱡᱚᱢ ᱠᱮᱫᱟ, ᱪᱟ ᱫᱟᱜ ᱠᱚ, ᱚᱱᱟ ᱠᱚ ᱯᱩᱲᱤ ᱠᱚ ᱵᱮᱱᱟᱣ ᱠᱟᱛᱮ ᱠᱚ ᱠᱷᱳ ᱠᱮᱫ ᱞᱮᱭᱟ ᱱᱚᱰᱮ ᱜᱮ᱾ ᱛᱚ ᱯᱩᱨᱟᱹ ᱵᱷᱤᱰᱤᱭᱳ ᱢᱟᱱᱮ ᱤᱱᱟᱹᱜ ᱵᱮᱥ ᱛᱮ ᱵᱟᱹᱧ ᱵᱮᱱᱟᱣ ᱫᱟᱲᱮᱭᱟᱫᱟ ᱥᱚᱢᱚᱥᱥᱟ ᱠᱷᱟᱹᱛᱤᱨ, ᱟᱨ ᱡᱮᱴᱟᱧ ᱵᱮᱱᱟᱣ ᱠᱟᱫᱟ ᱚᱱᱟᱜᱤᱧ ᱮᱢ ᱠᱟᱫᱟ ᱱᱟᱦᱟᱜ, ᱧᱮᱞ ᱫᱟᱲᱮᱭᱟᱜ ᱯᱮ᱾ ᱱᱚᱰᱮ ᱠᱷᱚᱱ ᱱᱚᱝᱠᱟ ᱨᱟᱠᱟᱵᱚᱜ ᱞᱮ ᱪᱮᱛᱟᱱ ᱨᱮ, ᱛᱷᱟᱠᱟᱣ ᱜᱮ ᱵᱩᱡᱽ ᱮᱱᱟ ᱱᱟᱦᱟᱜ, ᱞᱟᱦᱟ ᱥᱮᱫ ᱪᱟᱞᱟᱣ ᱠᱟᱛᱮ ᱟᱨᱚ ᱚᱞᱚᱯ ᱨᱟᱠᱟᱵᱟ᱾ ᱟᱨ ᱧᱮᱞ ᱛᱟᱵᱚᱱ ᱯᱮ, ᱦᱟᱱᱛᱮ ᱵᱩᱨᱩ ᱧᱮᱞᱚᱜ ᱠᱟᱱᱟ, ᱟᱹᱰᱤ ᱢᱚᱡᱽ᱾ ᱱᱚᱝᱠᱟ ᱪᱮᱛᱟᱱ ᱨᱮ ᱨᱟᱠᱟᱵᱚᱜ ᱞᱟᱹᱜᱤᱫ᱾ ᱦᱮᱸ? ᱦᱟᱱᱛᱮ ᱚᱲᱟᱜ ᱠᱚ ᱧᱮᱞᱚᱜ ᱠᱟᱱᱟ ᱢᱚᱡᱽ ᱢᱚᱡᱽ ᱞᱟᱛᱟᱨ ᱠᱚᱨᱮ᱾ ᱢᱟᱱᱮ ᱪᱮᱛᱟᱱ ᱥᱮᱫ ᱢᱮᱱᱟᱜ ᱛᱟᱞᱮᱭᱟ ᱚᱲᱟᱜ ᱠᱚᱫᱚ, ᱨᱩᱢ ᱠᱚᱫᱚ ᱢᱮᱱᱟᱜ ᱛᱟᱞᱮᱭᱟ᱾ ᱛᱚ ᱯᱟᱦᱟᱲ ᱠᱷᱚᱱ ᱞᱟᱛᱟᱨ ᱟᱬᱜᱚ ᱠᱟᱱᱟᱞᱮ, ᱵᱩᱨᱩ ᱠᱷᱚᱱ ᱞᱟᱛᱟᱨ ᱚᱲᱟᱜ ᱨᱮᱞᱮ ᱪᱟᱞᱟᱣ ᱞᱮᱱᱟ᱾ ᱡᱟᱦᱟᱸ ᱞᱮᱠᱟ ᱯᱮ ᱧᱮᱞ ᱫᱟᱲᱮᱭᱟᱫᱟ, ᱚᱱᱟ ᱪᱟ ᱫᱟᱜ ᱠᱚᱞᱮ ᱧᱩ ᱠᱮᱫᱟ, ᱢᱮᱜᱤ ᱠᱚᱞᱮ ᱡᱚᱢᱮᱫ ᱛᱟᱦᱮᱱᱟ᱾ ᱛᱚ ᱛᱮᱦᱮᱧ ᱫᱮᱵᱟᱨ ᱫᱤᱱ ᱫᱚ ᱪᱷᱩᱴᱤ ᱜᱮ ᱛᱟᱦᱮᱱ ᱜᱮᱭᱟ ᱛᱚ, ᱛᱚ ᱟᱹᱪᱩᱨ ᱦᱮᱡ ᱞᱮᱱᱟᱞᱮ᱾ ᱛᱚ ᱟᱨ ᱵᱟᱨ ᱦᱚᱲ ᱠᱤᱱ ᱞᱟᱦᱟ ᱨᱮᱜᱮ ᱠᱤᱱ ᱪᱟᱞᱟᱣ ᱮᱱᱟ, ᱵᱟᱝ ᱡᱚᱢ ᱵᱟᱲᱟ ᱠᱟᱛᱮᱫ ᱜᱮ᱾ ᱛᱚ ᱟᱹᱰᱤ ᱠᱤᱱ ᱢᱮᱦᱱᱚᱛ ᱠᱮᱫᱟ ᱩᱱᱠᱤᱱ ᱠᱩᱲᱤ ᱜᱤᱫᱽᱨᱟᱹ ᱫᱚ, ᱢᱟᱱᱮ ᱩᱱᱠᱩ ᱠᱩᱲᱤ ᱜᱤᱫᱽᱨᱟᱹ ᱠᱚ ᱚᱱᱟ ᱦᱚᱞᱚᱝ ᱠᱤᱱ ᱨᱤᱫ ᱟᱹᱜᱩ ᱠᱮᱫᱟ᱾ ᱦᱚᱞᱚᱝ ᱢᱟᱱᱮ ᱪᱟᱣᱞᱮ ᱨᱮᱜᱮ ᱞᱚᱦᱚᱫ ᱞᱮᱫᱟ ᱠᱤᱱ ᱚᱞᱚᱯ ᱫᱤᱨᱤ᱾ ᱛᱟᱭᱚᱢ ᱛᱮ ᱱᱚᱛᱮ ᱠᱤᱱ ᱦᱮᱡ ᱞᱮᱱᱟ ᱤᱭᱟᱹ ᱞᱟᱹᱜᱤᱫ, ᱦᱩᱰᱩᱝ ᱞᱟᱹᱜᱤᱫ᱾ ᱛᱚ ᱱᱚᱜᱼᱚ ᱱᱚᱝᱠᱟ ᱜᱨᱟᱣᱩᱱᱰ ᱢᱮᱱᱟᱜᱼᱟ, ᱱᱚᱣᱟ ᱫᱚ ᱥᱠᱩᱞ ᱠᱟᱱᱟ᱾ ᱱᱚᱜᱼᱚ ᱱᱚᱸᱰᱮ ᱪᱮᱛᱟᱱ ᱨᱮᱞᱮ ᱛᱤᱭᱳᱜ ᱮᱱᱟ᱾ ᱱᱚᱣᱟ ᱱᱚᱝᱠᱟ ᱛᱮᱜᱮ ᱞᱟᱛᱟᱨ ᱞᱮ ᱪᱟᱞᱟᱣ ᱮᱱᱟ, ᱧᱮᱞᱚᱜ ᱠᱟᱱᱟ ᱦᱟᱱᱮ ᱟᱹᱰᱤ ᱢᱚᱡᱽ ᱧᱮᱞᱚᱜ ᱠᱟᱱᱟ ᱵᱩᱨᱩ ᱠᱚ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱥᱠᱩᱞ ᱚᱲᱟᱜ ᱠᱟᱱ ᱛᱟᱠᱚᱣᱟ᱾ ᱞᱟᱛᱟᱨ ᱠᱷᱚᱡ ᱪᱮᱛᱟᱱ ᱨᱟᱠᱟᱵ ᱨᱟᱠᱟᱵ ᱛᱮ ᱛᱷᱟᱠᱟᱣ ᱪᱟᱵᱟᱭᱮᱱᱟ᱾ ᱱᱤᱛᱚᱝ ᱦᱚᱸ ᱥᱤᱛᱩᱝ ᱴᱟᱜ ᱧᱮᱞᱚᱜ ᱠᱟᱱᱟ, ᱜᱚᱴᱟ ᱫᱤᱱ ᱠᱷᱚᱡ ᱥᱤᱛᱩᱝ ᱜᱮ ᱵᱟᱝ ᱧᱮᱞ ᱧᱟᱢ ᱠᱟᱱ ᱛᱟᱦᱮᱱᱟ᱾ ᱛᱚ ᱱᱤᱛᱚᱝ ᱦᱮᱡ ᱠᱟᱛᱮ ᱥᱤᱛᱩᱝ ᱧᱮᱞ ᱧᱟᱢ ᱠᱟᱱᱟ᱾ ᱛᱤᱱᱟᱹᱜ ᱦᱚᱲ ᱞᱮ ᱪᱟᱞᱟᱣ ᱞᱮᱱᱟ ᱚᱸᱰᱮ? ᱢᱟᱱᱮ ᱯᱮ ᱦᱚᱲ, ᱯᱷᱟᱱᱤ ᱢᱤᱫ ᱦᱚᱲ, ᱯᱩᱱ ᱦᱚᱲ, ᱟᱨ ᱤᱧ ᱯᱩᱱ ᱦᱚᱲ, ᱯᱟᱸᱪ ᱦᱚᱲ, ᱟᱨ ᱵᱟᱨ ᱦᱚᱲ ᱫᱚ ᱨᱩᱢ ᱛᱮᱠᱤᱱ ᱪᱟᱞᱟᱣ ᱮᱱᱟ᱾ ᱟᱞᱮᱭᱟᱜ ᱠᱟᱹᱢᱤ ᱡᱟᱭᱜᱟ ᱱᱚᱸᱰᱮ ᱠᱷᱚᱡ ᱦᱚᱸ ᱧᱮᱞᱚᱜ ᱜᱮᱭᱟ, ᱩᱫᱩᱜ ᱟᱯᱮᱭᱟᱹᱧ ᱦᱟᱸᱜ ᱟᱞᱮᱭᱟᱜ ᱠᱟᱹᱢᱤ ᱡᱟᱭᱜᱟ ᱴᱟᱜ᱾ ᱦᱟᱱᱮ ᱦᱟᱱᱟ ᱠᱟᱱᱟ ᱠᱟᱹᱢᱤ ᱡᱟᱭᱜᱟ ᱫᱚ ᱟᱞᱮᱭᱟᱜ᱾ ᱱᱚᱣᱟ ᱫᱚ ᱪᱮᱛᱟᱱ ᱥᱮᱫ, ᱪᱮᱛᱟᱱ ᱠᱷᱚᱡ ᱡᱟᱦᱟᱱᱟᱜ ᱦᱟᱸᱰᱮ ᱠᱷᱚᱡ ᱱᱚᱛᱮ ᱧᱮᱞᱚᱜ ᱜᱮᱭᱟ ᱡᱮ ᱱᱚᱜᱼᱚᱭ ᱠᱟᱹᱢᱤ ᱡᱟᱭᱜᱟ ᱛᱟᱞᱮ ᱱᱚᱜᱼᱚ ᱱᱚᱣᱟ ᱠᱟᱱ ᱛᱟᱞᱮᱭᱟ᱾ ᱥᱟᱴᱟᱨᱤᱝ ᱦᱩᱭᱩᱜ ᱠᱟᱱᱟ ᱱᱚᱸᱰᱮ, ᱥᱟᱢᱟᱱ ᱠᱚ ᱟᱹᱜᱩ ᱠᱟᱫᱟ ᱱᱟᱦᱟᱜ᱾ ᱚᱱᱮ ᱚᱱᱟ ᱢᱮᱥᱤᱱ ᱦᱚᱞᱟ ᱠᱚ ᱟᱹᱜᱩ ᱠᱮᱫᱟ, ᱮᱱᱟᱝ ᱥᱮᱛᱟᱜ ᱠᱚ ᱟᱹᱜᱩ ᱠᱮᱫᱟ, ᱨᱳᱰ ᱠᱚᱠᱚ ᱟᱹᱜᱩ ᱠᱮᱫᱟ, ᱦᱟᱱᱮ ᱧᱮᱞ ᱫᱟᱲᱮᱭᱟᱜ ᱠᱟᱱᱟ ᱯᱮ᱾ ᱛᱚ ᱯᱷᱳᱴᱳᱜ ᱠᱟᱱᱟ ᱠᱤᱱ, ᱵᱟᱨ ᱦᱚᱲ ᱠᱤᱱ ᱯᱷᱳᱴᱳᱜ ᱠᱟᱱᱟ᱾ ᱟᱹᱰᱤ ᱪᱮᱦᱨᱟ ᱡᱟᱭᱜᱟ ᱧᱮᱞ ᱫᱟᱲᱮᱭᱟᱜ ᱠᱟᱱᱟ ᱯᱮ᱾ ᱛᱚ ᱞᱟᱦᱟ ᱥᱮᱫ ᱠᱷᱚᱡ ᱥᱤᱛᱩᱝ ᱦᱤᱡᱩᱜ ᱠᱟᱱᱟ ᱱᱟᱦᱟᱜ᱾ ᱵᱚᱦᱩᱛ ᱫᱤᱱ ᱛᱟᱭᱱᱚᱢ ᱨᱮ ᱥᱤᱛᱩᱝ ᱠᱟᱫᱟᱭ, ᱱᱩᱭ ᱯᱩᱞᱤᱥ ᱦᱚᱸ ᱪᱟᱞᱟᱣ ᱞᱮᱱᱟᱭ, ᱧᱮᱞ ᱫᱟᱲᱮᱭᱟᱫᱟ ᱯᱮ᱾ ᱛᱚ ᱵᱮᱥᱛᱮ ᱵᱷᱤᱰᱤᱭᱳ ᱫᱚ ᱵᱮᱱᱟᱣ ᱵᱟᱹᱧ ᱫᱟᱲᱮᱭᱟᱫᱟ, ᱡᱟᱦᱟᱸ ᱞᱮᱠᱟ ᱜᱤᱧ ᱵᱮᱱᱟᱣ ᱠᱮᱫᱟ ᱱᱟᱦᱟᱜ ᱚᱱᱠᱟ ᱜᱮ ᱟᱯᱮ ᱫᱩᱞᱟᱹᱲ ᱥᱩᱰᱟᱹᱞ ᱯᱮ ᱮᱢᱟᱜᱼᱟ ᱱᱟᱦᱟᱜ᱾ ᱛᱚ ᱵᱮᱥ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱚᱱᱟ ᱫᱚ ᱵᱟᱹᱧ ᱢᱮᱱ ᱫᱟᱲᱮᱭᱟᱜᱼᱟ᱾ ᱵᱮᱥ ᱛᱮ ᱵᱮᱱᱟᱣ ᱞᱟᱹᱜᱤᱫ ᱥᱮᱞᱮ ᱟᱨ ᱩᱱᱠᱩ ᱴᱷᱮᱱ ᱦᱚᱸ ᱦᱚᱲ ᱟᱭᱢᱟ, ᱟᱨ ᱟᱞᱮ ᱦᱚᱸ ᱦᱚᱲ ᱟᱭᱢᱟ ᱜᱟᱱ ᱞᱮ ᱪᱟᱞᱟᱣ ᱠᱟᱱ ᱛᱟᱦᱮᱱᱟ᱾ ᱛᱚ ᱡᱩᱫᱤ ᱵᱮᱥ ᱵᱩᱡᱷᱟᱹᱣ ᱞᱮᱱ ᱠᱷᱟᱱ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱟᱵᱚᱱ ᱯᱮ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱛᱚ ᱵᱤᱫᱟᱹᱭ ᱤᱧ ᱦᱟᱛᱟᱣ ᱠᱷᱚᱡᱚᱜ ᱠᱟᱱᱟ, ᱟᱨᱦᱚᱸ ᱱᱚᱝᱠᱟ ᱜᱮᱵᱚᱱ ᱧᱟᱢᱚᱜᱼᱟ ᱱᱟᱦᱟᱜ, ᱟᱨᱦᱚᱸ ᱢᱚᱡᱽ ᱢᱚᱡᱽ ᱵᱷᱤᱰᱤᱭᱳᱧ ᱟᱹᱜᱩᱭᱟ ᱱᱟᱦᱟᱜ᱾ ᱛᱚ ᱢᱟᱱᱮ ᱱᱚᱣᱟ ᱯᱨᱚᱛᱷᱚᱢ ᱩᱱᱠᱩ ᱴᱷᱮᱱ ᱤᱧ ᱪᱟᱞᱟᱣ ᱠᱟᱱᱟ, ᱛᱚ ᱚᱱᱟ ᱠᱷᱟᱹᱛᱤᱨ ᱢᱟᱱᱮ ᱤᱱᱟᱹᱜ ᱢᱟᱱᱮ ᱯᱷᱨᱤ ᱛᱮ ᱠᱚᱛᱷᱟ ᱠᱚ ᱤᱧ ᱫᱚ ᱵᱟᱹᱧ ᱠᱚᱛᱷᱟ, ᱵᱞᱮᱠ ᱦᱚᱲ ᱨᱮᱱ ᱪᱤᱱᱦᱟᱹ ᱠᱤ ᱛᱚ ᱤᱧ ᱪᱟᱞᱟᱣ ᱪᱮᱫ ᱞᱮᱠᱟ ᱩᱱᱠᱩ ᱥᱟᱞᱟᱜ ᱯᱷᱨᱤ ᱛᱮ ᱠᱚᱛᱷᱟ ᱠᱟᱛᱮ ᱵᱷᱤᱰᱤᱭᱳ ᱥᱤᱰᱤᱭᱳᱢ ᱵᱮᱱᱟᱣᱟ᱾ ᱛᱚ ᱚᱱᱟ ᱠᱷᱟᱹᱛᱤᱨ ᱢᱟᱱᱮ ᱤᱱᱟᱹᱜ ᱯᱷᱨᱤ ᱛᱮ ᱵᱟᱹᱧ ᱵᱮᱱᱟᱣ ᱫᱟᱲᱮᱭᱟᱫᱟ ᱱᱟᱦᱟᱜ᱾ ᱛᱚ ᱟᱨᱚ ᱵᱮᱞᱮᱠ ᱫᱤᱱᱤᱧ ᱪᱟᱞᱟᱜᱼᱟ, ᱛᱚᱠᱷᱚᱱ ᱦᱟᱸᱜ ᱡᱚᱛᱚ ᱰᱤᱴᱮᱞᱥ ᱤᱧ ᱩᱫᱩᱜ ᱛᱟᱠᱚᱣᱟ ᱱᱟᱦᱟᱜ, ᱩᱱᱠᱩᱣᱟᱜ ᱚᱲᱟᱜ ᱠᱚᱨᱮᱱᱟᱜ ᱟᱨ ᱪᱮᱫ ᱠᱚᱨᱮᱱᱟᱜ, ᱛᱤᱱᱟᱹᱜ ᱠᱷᱟᱱᱤ ᱩᱱᱠᱩ ᱥᱟᱞᱟᱜ ᱛᱤᱱᱟᱹᱜ ᱦᱚᱲ ᱢᱮᱱᱟᱜ ᱠᱚᱣᱟ, ᱪᱮᱫ ᱠᱚᱛᱮ ᱩᱱᱠᱩᱣᱟᱜ ᱧᱩᱛᱩᱢ ᱠᱚ ᱪᱮᱫ, ᱩᱱᱠᱩ ᱚᱠᱟ ᱨᱮᱠᱚ ᱠᱟᱹᱢᱤ ᱜᱮᱭᱟ, ᱚᱱᱟ ᱠᱚ ᱡᱚᱛᱚᱧ ᱢᱮᱱᱟ ᱱᱟᱦᱟᱜ᱾ ᱛᱚ ᱱᱤᱭᱟᱹ ᱱᱤᱛᱚᱝ ᱫᱚ ᱵᱤᱫᱟᱹᱭ ᱤᱧ ᱦᱟᱛᱟᱣ ᱠᱷᱚᱡᱚᱜ ᱠᱟᱱᱟ᱾ ᱛᱚᱵᱮ ᱢᱟ ᱛᱚᱵᱮ ᱟᱨᱚ ᱵᱚᱱ ᱧᱟᱯᱟᱢᱚᱜᱼᱟ ᱱᱟᱦᱟᱜ ᱱᱮᱠᱥᱴ ᱵᱞᱚᱜ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾